ᱮᱭ, ᱪᱮᱠ ᱮᱫ ᱠᱟᱱ ᱛᱤᱧᱟᱹ ᱠᱚ, ᱪᱮᱫ ᱛᱮᱫ ᱠᱚ ᱢᱮᱱᱟᱜ ᱠᱟᱜ ᱛᱤᱧᱟᱹ ᱥᱮ ᱪᱮᱫ᱾ Chewing gums. Sir, chewing gums. Allowed. Done. Mask के लिए उस साइड है। Why all this, sir? Garage, garage. Sir, can I take the entire bag? हमें पूछ, पूछ, sir. Not allowed. Sharp objects not allowed. ᱡᱚᱦᱟᱨ ᱜᱮ ᱥᱟᱱᱟᱢ ᱠᱚ, ᱧᱮᱞ ᱠᱟᱱ ᱥᱚᱵ ᱞᱳᱜᱚ ᱠᱚ ᱥᱮᱭᱟᱨ ᱠᱟᱛᱮ ᱥᱟᱱᱟᱢ ᱠᱚ ᱥᱮᱭᱟᱨ ᱠᱟᱛᱮ᱾ ᱟᱨ ᱱᱚᱜᱼᱚᱭ ᱛᱮᱦᱮᱧ ᱦᱚᱸ ᱢᱤᱫᱴᱮᱡ ᱤᱭᱟᱹ ᱠᱟᱨᱰ ᱥᱟᱞᱟᱜ ᱛᱮᱦᱮᱧ ᱟᱞᱮ ᱵᱟᱥ ᱜᱟᱹᱰᱤ ᱨᱮ ᱫᱮᱡ ᱦᱩᱭ ᱠᱟᱱᱟ᱾ ᱟᱨ ᱟᱞᱮ ᱞᱮ ᱪᱟᱞᱟᱜ ᱠᱟᱱᱟ ᱪᱟᱹᱢᱯᱟᱹᱴᱟ ᱥᱮᱱᱴ ᱡᱳᱥᱮᱯᱷ ᱤᱭᱩᱱᱤᱵᱷᱟᱨᱥᱤᱴᱤ, ᱵᱮᱝᱜᱟᱞᱩᱨᱩ ᱛᱮ᱾ ᱚᱸᱰᱮ ᱠᱟᱨᱟᱢ ᱯᱩᱡᱟᱹ ᱢᱮᱱᱟᱜ ᱠᱟᱫᱟ᱾ ᱟᱨ ᱚᱸᱰᱮ ᱟᱞᱮ ᱞᱮ ᱥᱮᱱᱚᱜ ᱠᱟᱱᱟ᱾ ᱤᱧ ᱥᱟᱶᱛᱮ ᱩᱱᱠᱤᱱ ᱵᱟᱨᱭᱟ ᱥᱚᱸᱜᱮ ᱢᱮᱱᱟᱜ ᱠᱟᱜ ᱠᱤᱱᱟ᱾ ᱟᱨ ᱦᱟᱱᱛᱮ ᱯᱩᱨᱟᱹ ᱯᱮ ᱧᱮᱞ ᱫᱟᱲᱮᱭᱟᱜ ᱠᱟᱱᱟ, ᱯᱩᱨᱟᱹ ᱢᱤᱫᱴᱮᱡ ᱵᱟᱥ ᱟᱞᱮ ᱴᱷᱮᱡ ᱠᱷᱚᱡ ᱩᱰᱩᱠ ᱪᱟᱞᱟᱜ ᱠᱟᱱᱟ᱾ ᱟᱨ ᱫᱮᱞᱟ ᱦᱟᱸᱰᱮ ᱪᱟᱞᱟᱣ ᱠᱟᱛᱮ ᱟᱯᱮ ᱩᱫᱩᱜ ᱯᱮᱭᱟ ᱪᱮᱫ ᱞᱮᱠᱟ ᱠᱟᱱᱟ ᱵᱟᱝ ᱠᱟᱱᱟ, ᱤᱧ ᱦᱚᱸ ᱵᱟᱹᱧ ᱧᱮᱞ ᱠᱟᱫᱟ, ᱱᱟᱣᱟ ᱜᱮ᱾ ᱟᱨ ᱚᱸᱰᱮᱱᱟᱜ ᱢᱟᱡᱟ ᱵᱚᱱ ᱦᱟᱛᱟᱣᱟ᱾ ᱯᱩᱨᱟᱹ ᱞᱮ ᱦᱮᱡ ᱥᱮᱴᱮᱨ ᱠᱮᱫᱟ, ᱴᱷᱤᱠ ᱜᱮᱭᱟ᱾ ᱟᱨ ᱦᱚᱸ ᱟᱞᱮ ᱞᱮ ᱯᱷᱮᱰ ᱮᱱᱟ, ᱯᱷᱮᱰ ᱠᱟᱛᱮ ᱱᱤᱭᱟᱹ ᱫᱚ ᱦᱩᱭᱩᱜ ᱠᱟᱱᱟ ᱥᱮᱱᱴ ᱡᱳᱥᱮᱯᱷ ᱤᱭᱩᱱᱤᱵᱷᱟᱨᱥᱤᱴᱤ, ᱵᱮᱝᱜᱟᱞᱩᱨᱩ᱾ ᱟᱭᱢᱟ ᱦᱚᱲ ᱢᱮᱱᱟᱜ ᱠᱟᱜ ᱞᱮᱭᱟ, ᱟᱭᱢᱟ ᱦᱚᱲ ᱠᱚ ᱦᱮᱡ ᱠᱟᱱᱟ᱾ ᱩᱱᱠᱩ ᱦᱟᱱᱟ ᱠᱚᱨᱮ ᱟᱫᱚᱢ ᱠᱚ ᱢᱮᱱᱟᱜ ᱠᱟᱜ ᱠᱚᱣᱟ᱾ ᱚᱸᱰᱮ ᱠᱚ ᱞᱟᱭᱤᱱ ᱠᱟᱱᱟ, ᱴᱷᱤᱠ ᱜᱮᱭᱟ᱾ ᱟᱨ ᱚᱸᱰᱮ ᱫᱚᱠᱚ ᱪᱮᱠᱤᱝ ᱮᱫ ᱠᱚᱣᱟ, ᱪᱮᱫ ᱛᱮᱠᱚ ᱠᱚ ᱟᱹᱜᱩ ᱛᱟᱦᱮᱸ ᱠᱟᱱᱟ ᱥᱮ ᱦᱟᱺᱰᱤ ᱥᱮ ᱟᱨ ᱮᱢᱟᱱ ᱛᱮᱭᱟᱜ ᱠᱚ, ᱵᱮᱜᱽ ᱠᱚ ᱯᱩᱨᱟᱹ ᱠᱚ ᱪᱮᱠᱤᱝ ᱠᱟᱱ ᱛᱟᱠᱚᱣᱟ᱾ ᱦᱟᱱᱟ ᱫᱚ ᱯᱩᱨᱟᱹ ᱪᱮᱠᱤᱝ ᱪᱟᱞᱟᱜ ᱠᱟᱱᱟ᱾ ᱯᱩᱨᱟᱹ ᱠᱚ ᱵᱮᱜᱽ ᱠᱚ ᱪᱮᱠᱤᱝ ᱠᱟᱛᱮ ᱪᱮᱫ ᱛᱮᱠᱚ ᱧᱮᱞ ᱠᱮᱫᱟ ᱦᱟᱸᱜ, ᱪᱮᱫ ᱛᱮᱠᱚ ᱠᱚ ᱧᱟᱢ ᱠᱮᱫ᱾ हो गया, चेक हो गया। ᱮᱭ, ᱪᱮᱠ ᱮᱫ ᱠᱟᱱ ᱛᱤᱧᱟᱹ ᱠᱚ, ᱪᱮᱫ ᱛᱮᱠᱚ ᱢᱮᱱᱟᱜ ᱠᱟᱜ ᱛᱤᱧᱟᱹ ᱥᱮ ᱪᱮᱫ᱾ Chewing gums. Sir, chewing gums. Allowed. Done. Not allowed. Mask के लिए उस साइड है। Why all this, sir? Garage, garage. Sir, can I take the entire bag? हमें पूछ, पूछ, sir. Not allowed. Sharp objects not allowed. Sir, there's so many nails, screws and all. ये अलाउड नहीं है भैया, ये अब कन्फिस्केट करना पड़ेगा। आपको एक ऑप्शन है, आप बाहर रख के आ सकते हैं कार पर, बट अंदर नहीं लेकर जा सकते। एक जगह है बाहर, बाहर जाके ये सब रख के वापस आओ, अंदर नहीं लेकर जा सकते। हमने अभी लिया तो वापस नहीं मिलेगा, इसलिए बोल रहा भैया। ᱢᱤᱫᱴᱮᱱ ᱥᱚᱢᱚᱥᱥᱟ ᱤᱭᱟᱹ ᱛᱤᱸᱜᱩ ᱞᱮᱱᱟ, ᱴᱷᱤᱠ ᱜᱮᱭᱟ᱾ ᱚᱱᱟ ᱥᱚᱢᱚᱥᱥᱟ ᱫᱚ ᱤᱧᱟᱹᱜ ᱵᱮᱜᱽ ᱨᱮ ᱪᱮᱫ ᱠᱚᱪᱚᱝ ᱤᱱᱥᱴᱨᱩᱢᱮᱱᱴ ᱛᱟᱦᱮᱸ ᱠᱟᱱ ᱛᱤᱧᱟᱹ, ᱢᱟᱱᱮ ᱤᱭᱟᱹ ᱯᱞᱟᱥ ᱠᱚ ᱮᱢᱟᱱ ᱛᱮᱭᱟᱜ ᱪᱮᱫ ᱠᱚᱪᱚᱝ ᱤᱭᱟᱹ ᱛᱟᱦᱮᱸ ᱠᱟᱱ ᱛᱤᱧᱟᱹ᱾ ᱟᱫᱚ ᱚᱱᱟ ᱤᱭᱟᱹᱛᱮ ᱤᱧᱟᱹᱜ ᱠᱚ, ᱚᱱᱟ ᱵᱮᱜᱽ ᱠᱚ ᱥᱟᱵ ᱞᱮᱫ ᱛᱤᱧᱟᱹ, ᱴᱷᱤᱠ ᱜᱮᱭᱟ᱾ ᱟᱫᱚ ᱪᱮᱫ ᱠᱚ ᱢᱮᱛᱟᱜᱼᱟ, ᱟᱫᱚ ᱚᱱᱟ ᱯᱨᱚᱵᱞᱮᱢ ᱫᱚ ᱥᱚᱞᱵᱷ ᱦᱩᱭᱱᱟ, ᱢᱟᱱᱮ ᱚᱱᱟ ᱫᱚ ᱚᱸᱰᱮ ᱫᱚᱦᱚ ᱦᱚᱴᱚ ᱠᱟᱫᱟ ᱡᱤᱱᱤᱥ ᱠᱚ, ᱟᱨ ᱠᱚ ᱢᱮᱱᱮᱫ ᱠᱟᱱ ᱛᱟᱦᱮᱸ ᱚᱱᱟ ᱵᱟᱞᱮ ᱮᱢ ᱨᱩᱣᱟᱹᱲᱟ᱾ ᱟᱫᱚ ᱵᱟᱝ ᱪᱤᱠᱟᱹᱣ ᱠᱟᱱᱟ᱾ ᱟᱨ ᱩᱱᱤ ᱠᱚ ᱯᱩᱨᱟᱹ ᱨᱮᱡᱤᱥᱴᱨᱮᱥᱚᱱ ᱦᱚᱴᱚ ᱠᱟᱛᱮ, ᱟᱫᱚ ᱮᱱᱦᱚᱸ ᱡᱟᱦᱟᱸ ᱞᱮᱠᱟᱛᱮ ᱚᱱᱟ ᱤᱭᱟᱹ ᱫᱚ ᱚᱠᱟᱴᱟᱜ ᱤᱭᱟᱹ ᱛᱟᱦᱮᱸ ᱠᱟᱱ, ᱚᱱᱟ ᱫᱚ ᱫᱚᱦᱚ ᱦᱚᱴᱚ ᱠᱟᱹᱫᱟᱹᱧ᱾ ᱟᱨ ᱠᱚ ᱢᱮᱱᱮᱫ ᱠᱟᱱ ᱛᱟᱦᱮᱸ ᱪᱮᱫ ᱢᱮᱱᱫᱟ ᱵᱟᱞᱮ ᱨᱩᱣᱟᱹᱲᱟ ᱢᱮᱱᱛᱮ, ᱚᱱᱟ ᱠᱚ ᱢᱮᱱᱮᱫ ᱠᱟᱱ ᱛᱟᱦᱮᱱᱟ᱾ ᱟᱫᱚ ᱪᱮᱫ ᱢᱮᱱᱫᱟ ᱛᱷᱚᱲᱟ ᱞᱟᱦᱟ ᱨᱮ ᱢᱟᱱᱮ ᱚᱱᱠᱟ ᱤᱱᱯᱷᱚᱨᱢᱮᱥᱚᱱ ᱚᱱᱟ ᱠᱚ ᱵᱟᱝ ᱛᱟᱦᱮᱸ ᱠᱟᱱᱟ, ᱤᱭᱟᱹ ᱵᱟᱠᱚ ᱮᱢᱟᱫ ᱞᱮᱭᱟ, ᱠᱷᱟᱹᱞᱤ ᱦᱟᱺᱰᱤ ᱯᱟᱹᱣᱨᱟᱹ ᱨᱮᱱᱟᱜ ᱠᱚ ᱢᱮᱛᱟᱫ ᱞᱮ ᱛᱟᱦᱮᱸᱫ, ᱚᱱᱟ ᱵᱟᱯᱮ ᱤᱫᱤ ᱫᱟᱲᱮᱭᱟᱜᱼᱟ ᱢᱮᱱᱛᱮ᱾ ᱟᱫᱚ ᱚᱱᱟ ᱵᱮᱜᱽ ᱨᱮ ᱛᱟᱦᱮᱸ ᱠᱟᱱ ᱛᱮ ᱚᱱᱟ ᱥᱩᱫᱷᱟᱹᱧ ᱟᱹᱜᱩ ᱠᱮᱫᱟ, ᱚᱠᱟᱨᱮᱧ ᱫᱚᱦᱚ ᱦᱚᱴᱚ ᱚᱠᱟᱨᱮ ᱵᱟᱝ᱾ ᱟᱫᱚ ᱵᱟᱝ ᱪᱤᱠᱟᱹ, ᱚᱱᱛᱮ ᱨᱮᱧ ᱫᱚᱦᱚ ᱦᱚᱴᱚ ᱠᱟᱫᱟ ᱦᱟᱸᱜ᱾ ᱪᱟᱞᱟᱜ ᱥᱚᱢᱚᱭ, ᱨᱩᱣᱟᱹᱲ ᱥᱚᱢᱚᱭ ᱤᱫᱤ ᱛᱚᱨᱟᱭᱟ᱾ ᱱᱤᱛᱚᱜ ᱦᱮᱡ ᱠᱟᱛᱮ ᱟᱞᱮ ᱞᱚᱞᱚ ᱫᱟᱜ ᱠᱚ ᱮᱢᱟᱞᱮ ᱠᱟᱱᱟ ᱵᱚᱞᱮ᱾ ᱪᱮᱫ ᱵᱟᱝ ᱠᱚ ᱢᱮᱛᱟᱜᱼᱟ, ᱥᱤᱸᱜᱟᱹᱲᱟᱹ ᱵᱟᱝ ᱫᱚ ᱪᱮᱫ, ᱥᱤᱸᱜᱟᱹᱲᱟᱹ ᱜᱮ᱾ ᱥᱟᱢᱳᱥᱟ᱾ ᱥᱟᱢᱳᱥᱟ, ᱥᱤᱸᱜᱟᱹᱲᱟᱹ ᱫᱚ ᱵᱟᱝ, ᱥᱟᱢᱳᱥᱟ᱾ ᱟᱛᱟᱝ ᱠᱤᱫᱟᱹᱧ᱾ ᱟᱨ ᱛᱟᱭᱚᱢ ᱥᱮᱫ ᱨᱮ ᱥᱚᱸᱜᱮ ᱩᱱᱠᱩ ᱠᱚ ᱟᱛᱟᱝ ᱫᱟ ᱦᱟᱸᱜ᱾